ᱠᱚᱨᱮ ᱦᱚᱸ ᱞᱮ ᱡᱟᱢᱠᱟᱣᱟ᱾ ᱴᱳᱴᱟᱞ ᱵᱞᱚᱜ ᱟᱞᱚᱯᱮ ᱥᱠᱤᱯᱟ᱾ ᱥᱤᱞ ᱚᱪᱚᱜ ᱠᱟᱛᱮ ᱞᱮ ᱡᱚᱢᱟ᱾ ᱟᱨᱚ ᱩᱱᱟᱹᱜ ᱦᱟᱱᱮ, ᱟᱨᱚ ᱤᱱᱟᱹᱜ ᱦᱟᱱᱮ᱾ ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱯᱨᱳᱜᱨᱟᱢ ᱞᱮ ᱪᱟᱞᱟᱜ ᱠᱟᱱᱟ ᱟᱹᱰᱤ ᱥᱟᱺᱜᱤᱧ, ᱦᱮᱸ ᱪᱮ? ᱟᱨ ᱜᱟᱢᱪᱷᱟ ᱠᱚ ᱛᱟᱡᱟ ᱜᱟᱢᱪᱷᱟ ᱵᱟᱝ? ᱦᱳᱭ᱾ ᱡᱷᱟᱠᱟᱥ ᱫᱷᱟᱨᱟᱢ ᱧᱮᱞᱚᱜᱼᱟ᱾ ᱱᱚᱛᱮ ᱨᱮ ᱢᱮᱱᱟᱜ ᱛᱟᱵᱚᱱ ᱥᱚᱢᱡᱚᱭ᱾ ᱦᱳᱭ᱾ ᱦᱮᱸ᱾ ᱢᱤᱱᱟᱹᱧᱟ ᱱᱚᱛᱮ ᱨᱮ᱾ ᱠᱚᱰᱨᱟ ᱜᱮ᱾ ᱞᱚᱵ ᱜᱮ᱾ ᱛᱮᱦᱮᱧ ᱡᱚᱠᱷᱚᱱ ᱚᱲᱟᱜ ᱠᱷᱚᱱᱟᱜ ᱩᱰᱩᱠ ᱦᱩᱭᱱᱟ, ᱛᱟᱨᱯᱚᱨᱮ ᱜᱷᱟᱹᱴᱤ ᱨᱮ ᱟᱹᱰᱤ ᱡᱳᱨ ᱡᱟᱢ ᱛᱟᱦᱮᱸ ᱠᱟᱱᱟ, ᱵᱩᱡᱷᱟᱹᱣ᱾ ᱟᱫᱚ ᱛᱟᱞᱟ ᱥᱚᱲᱚᱠ ᱨᱮ ᱢᱤᱫᱴᱟᱝ ᱴᱨᱟᱠ ᱯᱟᱞᱴᱤ ᱞᱮᱱᱟ, ᱡᱟᱦᱳᱠ ᱢᱚᱴᱟᱢᱩᱴᱤ ᱡᱟᱢ ᱠᱚ ᱮᱨᱮᱲ ᱵᱟᱲᱟ ᱦᱚᱴᱚ ᱠᱟᱛᱮ ᱯᱟᱨᱚᱢ ᱦᱮᱡ ᱦᱩᱭᱱᱟ᱾ ᱛᱟᱨᱯᱚᱨᱮ ᱥᱴᱩᱰᱤᱭᱳ ᱨᱮ ᱱᱚᱰᱮ ᱵᱤᱥᱤᱥᱤ ᱨᱮ ᱠᱤᱪᱷᱩ ᱜᱷᱟᱹᱲᱤᱡ ᱛᱟᱦᱮᱸ ᱠᱟᱛᱮ ᱨᱟᱭᱨᱚᱝᱯᱩᱨ ᱞᱮ ᱫᱮᱡ ᱟᱠᱟᱱᱟ᱾ ᱛᱤᱱᱟᱹᱜ ᱨᱮᱵᱚᱱ ᱫᱮᱡ ᱟᱠᱟᱱᱟ ᱨᱟᱭᱨᱚᱝᱯᱩᱨ ᱨᱮ? 10:30 ᱯᱟᱠᱟᱯᱟᱠᱤ᱾ 10:30 ᱯᱟᱠᱟᱯᱟᱠᱤ᱾ ᱛᱟᱨᱯᱚᱨᱮ ᱱᱚᱰᱮ ᱱᱟᱦᱟᱜ ᱞᱮ ᱥᱮᱴᱮᱨ ᱟᱠᱟᱱᱟ 12:30 ᱯᱟᱠᱟᱯᱟᱠᱤ᱾ ᱱᱤᱛᱚᱜ ᱫᱚ ᱱᱟᱦᱟᱜ 12:40 ᱦᱩᱭᱱᱟ᱾ ᱟᱨ ᱚᱠᱚᱭ ᱠᱚ ᱱᱟᱦᱟᱜ ᱢᱮᱱᱟᱜ ᱠᱚ ᱛᱟᱵᱚᱣᱟ, ᱦᱮᱸ ᱪᱮ? ᱱᱚᱰᱮᱱᱟᱜ ᱦᱟᱱᱟ ᱫᱷᱟᱨᱮ ᱞᱮ ᱛᱟᱦᱮᱸ ᱠᱟᱱᱟ, ᱚᱱᱟ ᱛᱤᱱᱟᱹᱜ ᱱᱚᱢᱵᱚᱨ, ᱚᱱᱟ ᱫᱚ 1 ᱱᱚᱢᱵᱚᱨ ᱯᱞᱟᱴᱯᱷᱚᱨᱢ ᱨᱮ᱾ ᱟᱫᱚ ᱚᱸᱰᱮ ᱫᱚ ᱞᱚᱞᱚ ᱫᱷᱟᱨᱟ ᱵᱩᱡᱷᱟᱹᱜ ᱠᱟᱱᱟ ᱥᱮ, ᱟᱫᱚ ᱚᱱᱟᱛᱮ ᱟᱫᱚ ᱯᱨᱚᱛᱷᱚᱢ ᱵᱟᱨ ᱞᱤᱯᱷᱴ ᱛᱤᱧ ᱯᱟᱨᱚᱢ ᱮᱱᱟ, ᱵᱩᱡᱷᱟᱹᱣ, ᱵᱚᱛᱚᱨ ᱵᱚᱛᱚᱨ ᱛᱮ᱾ ᱡᱟᱦᱳᱠ ᱢᱚᱴᱟᱢᱩᱴᱤ ᱟᱹᱰᱤ ᱤᱭᱟᱹ ᱨᱮ ᱵᱚᱛᱚᱨ ᱥᱚᱛᱞᱟᱜ ᱯᱟᱨᱚᱢ ᱦᱩᱭᱱᱟ᱾ ᱨᱟᱠᱟᱵ ᱫᱚ᱾ ᱦᱳᱭ, ᱟᱡ ᱛᱮᱜᱮ ᱚᱱᱮ ᱠᱷᱟᱹᱞᱤᱢ ᱥᱟᱵ ᱧᱚᱜ ᱠᱚᱜᱼᱟ, ᱵᱩᱡᱷᱟᱹᱣ᱾ ᱚᱸᱰᱮ ᱯᱟᱨᱚᱢ ᱦᱩᱭᱱᱟ᱾ ᱟᱫᱚ ᱡᱟᱠ, ᱢᱚᱴᱟᱢᱩᱴᱤ ᱱᱚᱰᱮ ᱥᱮᱴᱮᱨ ᱦᱩᱭ ᱠᱟᱱ ᱱᱤᱛᱚᱜ ᱫᱚ ᱱᱟᱦᱟᱜ ᱱᱚᱣᱟ ᱫᱚ ᱯᱞᱟᱴᱯᱷᱚᱨᱢ ᱱᱟᱢᱵᱟᱨ 3 ᱠᱟᱱᱟ ᱱᱟᱦᱟᱜ, ᱦᱮᱸ ᱪᱮ? 3 ᱱᱚᱢᱵᱚᱨ ᱯᱞᱟᱴᱯᱷᱚᱨᱢ ᱨᱮ ᱱᱟᱦᱟᱜ ᱱᱚᱰᱮ ᱢᱮᱱᱟᱜ ᱵᱚᱱᱟ᱾ ᱟᱨ ᱚᱠᱚᱭ ᱠᱚ ᱢᱮᱱᱟᱜ ᱠᱚᱣᱟ ᱱᱟᱦᱟᱜ, ᱥᱚᱧᱡᱚᱭ ᱠᱟᱹᱴᱤᱡ ᱪᱮᱫ ᱮ ᱞᱟᱹᱭ ᱧᱚᱜ ᱞᱟᱹᱜᱤᱫ ᱱᱟᱦᱟᱜ? ᱯᱩᱨᱟᱹ ᱛᱟᱡᱟ ᱵᱩᱡᱷᱟᱹᱜ ᱠᱟᱱᱟ ᱱᱤᱛᱚᱜ᱾ ᱧᱤᱫᱟᱹ ᱡᱟᱹᱯᱤᱫ ᱥᱟᱱᱟᱭᱮᱫ ᱞᱮ ᱨᱮᱦᱚᱸ ᱵᱟᱞᱮ ᱡᱟᱹᱯᱤᱫᱮᱜᱼᱟ, ᱡᱟᱹᱯᱤᱫ ᱦᱚᱸ᱾ ᱦᱚᱸ᱾ ᱯᱩᱨᱟᱹ ᱠᱚᱰᱨᱟ ᱜᱮ᱾ ᱱᱤᱛᱚᱜ ᱱᱟᱦᱟᱜ ᱟᱨ ᱠᱤᱪᱷᱩ ᱜᱷᱟᱹᱲᱤᱡ ᱯᱚᱨᱮ ᱠᱷᱟᱱ ᱟᱨᱚ ᱴᱨᱮᱱ ᱜᱟᱹᱰᱤ ᱨᱮ ᱦᱩᱫᱩᱲ ᱦᱩᱫᱩᱲ ᱪᱟᱞᱟᱣ ᱦᱩᱭᱩᱜᱼᱟ᱾ ᱪᱮᱫ ᱫᱚ ᱮᱠᱫᱚᱢ ᱡᱷᱟᱹᱞ ᱜᱟᱹᱰᱤ᱾ ᱡᱷᱟᱹᱞ ᱜᱟᱹᱰᱤ, ᱨᱮᱞ ᱜᱟᱹᱰᱤ ᱠᱷᱟᱠ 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 ᱦᱩᱫ ᱦᱩᱫ᱾ ᱚᱱᱠᱟ ᱛᱮᱠᱚ ᱜᱤᱛᱤᱡ ᱵᱟᱲᱟ ᱟᱠᱟᱱ ᱛᱟᱵᱚᱣᱟ ᱦᱟᱱᱮ ᱦᱟᱸᱰᱮ ᱫᱷᱟᱹᱵᱤᱡ᱾ ᱱᱚᱝᱠᱟ ᱛᱮ, ᱱᱚᱝᱠᱟ ᱛᱮ, ᱱᱚᱝᱠᱟ ᱛᱮ, ᱱᱚᱝᱠᱟ ᱛᱮ ᱦᱟᱹᱱᱠᱩ ᱠᱚ, ᱩᱱᱠᱩ ᱠᱚ ᱛᱟᱭᱚᱢ ᱥᱮᱫ ᱠᱷᱚᱱᱟᱜ ᱱᱟᱜ ᱤᱧ ᱫᱮᱠᱷᱟᱣ ᱟᱯᱮ ᱠᱟᱱ ᱛᱟᱵᱚᱣᱟ, ᱦᱮᱸ ᱪᱮ? ᱟᱞᱚᱯᱮ ᱟᱹᱲᱤᱥᱚᱜᱼᱟ, ᱱᱟᱜ ᱢᱟᱲᱟᱝ ᱥᱮᱫ ᱠᱷᱚᱱᱟᱜ ᱢᱤᱫ ᱫᱷᱟᱣ ᱤᱧ ᱫᱮᱠᱷᱟᱣ ᱟᱯᱮᱭᱟ ᱱᱟᱜ᱾ ᱛᱟᱨᱯᱚᱨᱮ ᱟᱭᱳ ᱦᱚᱲ ᱫᱚ ᱱᱟᱜ ᱚᱠᱟ ᱥᱮᱱ ᱪᱚᱠᱚ ᱪᱟᱞᱟᱣ ᱠᱟᱱᱟ, ᱱᱩᱠᱩ ᱮᱠᱮᱱ ᱵᱟᱵᱟ ᱦᱚᱲ ᱠᱟᱱᱟ ᱠᱚ ᱱᱩᱠᱩ ᱫᱚ᱾ ᱱᱚᱛᱮ ᱨᱮ ᱛᱟᱵᱚᱱ ᱢᱮᱱᱟᱭᱟ, ᱛᱟᱭᱚᱢ ᱥᱮᱫ ᱠᱷᱚᱱᱟᱜ ᱵᱟᱯᱮ ᱴᱷᱤᱠᱟᱹ ᱞᱮᱫᱮᱭᱟ ᱦᱚᱭᱛᱳ, ᱵᱷᱤᱢ ᱫᱟ᱾ ᱥᱟᱱᱟᱢ ᱠᱚ ᱡᱚᱦᱟᱨ, ᱟᱨ ᱵᱞᱚᱜ ᱠᱚᱱᱴᱤᱱᱤᱭᱩ ᱛᱟᱦᱮᱱ ᱢᱟ᱾ ᱱᱤᱛᱚᱜ ᱫᱚ ᱧᱤᱫᱟᱹ ᱦᱚᱸ ᱟᱹᱰᱤ ᱜᱟᱱ ᱦᱩᱭᱱᱟ ᱥᱮ ᱡᱟᱹᱯᱤᱫ ᱥᱟᱱᱟ ᱠᱟᱱᱟ, ᱩᱱᱟᱹᱜ ᱥᱢᱟᱨᱴ ᱵᱟᱞᱮ ᱧᱮᱞᱚᱜ ᱠᱟᱱᱟ᱾ ᱟᱨ ᱪᱟᱞᱟᱜ ᱠᱟᱱᱟᱞᱮ ᱫᱟᱢᱚᱱ ᱡᱳᱲᱤ ᱞᱮ ᱪᱟᱞᱟᱜ ᱠᱟᱱᱟ, ᱟᱨ ᱟᱹᱰᱤ ᱠᱚᱨᱮ ᱦᱚᱸᱞᱮ ᱡᱟᱢ ᱠᱟᱣᱟ᱾ ᱴᱳᱴᱟᱞ ᱵᱞᱚᱜ ᱟᱞᱚᱯᱮ ᱥᱠᱤᱯᱟ᱾ ᱟᱹᱰᱤ ᱵᱮᱥ ᱵᱮᱥ ᱡᱤᱱᱤᱥ ᱞᱮ ᱫᱮᱠᱷᱟᱣ ᱟᱯᱮᱭᱟ᱾ ᱵᱩᱨᱩ ᱵᱷᱤᱛᱨᱤ ᱠᱚᱨᱮ ᱞᱮ ᱵᱚᱞᱚᱱᱟ ᱱᱟᱦᱟᱜ᱾ ᱱᱩᱠᱩ ᱛᱟᱵᱚᱱ ᱱᱚᱛᱮ ᱨᱮ ᱢᱮᱱᱟᱭᱟ ᱵᱚᱱᱚ᱾ ᱦᱮᱞᱳ, ᱦᱟᱭ᱾ ᱱᱚᱛᱮ ᱨᱮ ᱞᱟᱞᱟ ᱵᱟᱹᱵᱩ᱾ ᱟᱞᱮ ᱱᱚᱛᱮ ᱨᱮ ᱤᱧ ᱫᱚ ᱤᱧ ᱜᱮ ᱛᱟᱵᱚ᱾ ᱟᱨ ᱛᱮᱦᱮᱧ ᱫᱚ ᱱᱟᱜ ᱞᱮ ᱥᱮᱱᱚᱜ ᱠᱟᱱᱟ ᱦᱟᱸᱜ ᱟᱹᱰᱤ ᱥᱟᱺᱜᱤᱧ ᱫᱤᱥᱚᱢ᱾ ᱟᱨ ᱵᱷᱤᱰᱤᱭᱳ ᱨᱮ ᱛᱟᱵᱚ ᱠᱚᱱᱴᱤᱱᱤᱭᱩ ᱱᱟᱜ ᱛᱟᱦᱮᱱ ᱯᱮ, ᱚᱱᱛᱮᱱᱟᱜ ᱵᱷᱤᱰᱤᱭᱳ ᱠᱚᱞᱮ ᱫᱮᱠᱷᱟᱣ ᱟᱯᱮᱭᱟ, ᱪᱮᱫ ᱞᱮᱠᱟ ᱞᱮ ᱨᱟᱹᱥᱠᱟᱹ ᱨᱚᱢᱚᱡᱟᱞᱮ᱾ ᱟᱞᱮ ᱥᱟᱶ ᱥᱟᱶᱛᱮ ᱟᱯᱮ ᱦᱚᱸᱞᱮ ᱨᱟᱹᱥᱠᱟᱹ ᱦᱚᱪᱚ ᱯᱮᱭᱟ, ᱡᱮᱢᱚᱱ ᱡᱚᱛᱚ ᱦᱚᱲ ᱜᱮ ᱨᱟᱹᱥᱠᱟᱹ ᱨᱮᱵᱚᱱ ᱛᱟᱦᱮᱱ᱾ ᱱᱚᱛᱮ ᱨᱮ ᱛᱟᱵᱚᱱ ᱟᱨᱦᱚᱸ ᱢᱤᱫᱴᱟᱝ ᱵᱚᱭᱦᱟ᱾ ᱦᱮᱸ, ᱟᱹᱞᱤᱧ ᱰᱟᱠᱛᱟᱨ ᱥᱚᱨᱮᱱ᱾ ᱦᱮᱸ, ᱟᱹᱞᱤᱧ ᱦᱚᱸ ᱚᱱᱠᱟᱱ ᱵᱟᱞᱟ ᱠᱟᱱ ᱜᱮᱭᱟᱞᱤᱧ᱾ ᱴᱷᱤᱠ ᱜᱮᱭᱟ, ᱛᱟᱵᱚᱱ ᱱᱤᱛᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱧᱟᱯᱟᱢᱟ᱾ ᱟᱫᱚ ᱢᱟᱱᱮ ᱱᱤᱛᱚᱜ ᱴᱟᱭᱤᱢ ᱟᱹᱰᱤ ᱜᱟᱱ ᱦᱩᱭᱱᱟ, ᱟᱫᱚ ᱵᱚᱥ ᱱᱟᱦᱟᱜ, ᱵᱚᱥ ᱫᱚ ᱵᱟᱝᱟ, ᱴᱨᱮᱱ ᱱᱟᱦᱟᱜ ᱛᱤᱨᱮ ᱢᱮᱱᱟᱜ ᱛᱟᱞᱮᱭᱟ ᱦᱮᱸ ᱪᱮ? ᱟᱫᱚ ᱛᱤᱨᱮ ᱢᱮᱱᱟᱜᱼᱟ ᱱᱟᱦᱟᱜ ᱴᱨᱮᱱ ᱫᱚ? 2:30 ᱵᱟᱡᱮ ᱱᱟᱦᱟᱜ ᱠᱚ ᱞᱟᱹᱭᱟ, ᱦᱮᱸ? 2:30᱾ ᱦᱳᱭ, 2:30 ᱵᱟᱡᱮ ᱱᱟᱦᱟᱜ ᱢᱮᱱᱟᱜᱼᱟ᱾ ᱟᱫᱚ ᱱᱤᱛᱚᱜ 12:30 ᱯᱟᱨᱚᱢ ᱟᱠᱟᱱᱟ, ᱜᱩᱴᱮ ᱦᱩᱭᱩᱜ ᱞᱟᱹᱜᱤᱫ, ᱢᱟᱱᱮ 1 ᱵᱟᱡᱟᱜ ᱞᱟᱹᱜᱤᱫ ᱱᱟᱦᱟᱜ, ᱟᱨ 15 ᱢᱤᱱᱤᱴ ᱵᱟᱹᱠᱤ ᱢᱮᱱᱟᱜᱼᱟ᱾ ᱢᱚᱴᱟᱢᱩᱴᱤ ᱟᱨ 1.5-2 ᱜᱷᱚᱱᱴᱟ ᱯᱚᱨᱮ ᱱᱟᱦᱟᱜ ᱴᱨᱮᱱ ᱦᱤᱡᱩᱜ ᱛᱟᱞᱮᱭᱟ, ᱛᱟᱨᱯᱚᱨᱮ ᱚᱱᱟ ᱨᱮᱞᱮ ᱫᱩᱲᱩᱵᱼᱟ᱾ ᱱᱤᱛᱚᱜ ᱠᱟᱹᱴᱤᱡ ᱟᱨᱟᱢ ᱧᱚᱜ ᱞᱮ ᱫᱩᱲᱩᱵ ᱵᱟᱲᱟ ᱞᱮᱱ ᱜᱮ ᱱᱚᱛᱮ ᱨᱮ᱾ ᱟᱫᱚ ᱱᱟᱦᱟᱜ ᱛᱟᱵᱚᱱ ᱱᱟᱦᱟᱜ ᱠᱷᱟᱹᱞᱤ ᱵᱟᱵᱟ ᱦᱚᱲᱤᱧ ᱫᱮᱠᱷᱟᱣᱟᱫ ᱯᱮᱭᱟ, ᱟᱨ ᱟᱭᱳ ᱦᱚᱲ ᱠᱚᱫᱚ ᱱᱟᱦᱟᱜ ᱦᱟᱱᱛᱮ ᱨᱮᱠᱚ ᱫᱩᱲᱩᱵ ᱟᱠᱟᱱᱟ ᱱᱟᱦᱟᱜ, ᱦᱮᱸ ᱪᱮ? ᱟᱪᱪᱷᱟ, ᱱᱤᱛ ᱨᱮᱫᱚ ᱱᱟᱦᱟᱜ ᱵᱟᱵᱚᱱ ᱨᱚᱯᱚᱲᱟ, ᱦᱮᱸ ᱪᱮ, ᱟᱭᱳ ᱛᱟᱠᱚ ᱦᱚᱲ ᱥᱟᱞᱟᱜ ᱫᱚ, ᱦᱮᱸ ᱪᱮ? ᱜᱟᱯᱟ ᱟᱸᱜᱟᱛ ᱨᱮ, ᱟᱫᱚ ᱱᱤᱛᱚᱜ ᱫᱚ ᱧᱩᱛ ᱨᱮ ᱱᱟᱦᱟᱜ ᱵᱟᱯᱮ ᱴᱷᱤᱠᱟᱹ ᱠᱚᱣᱟ, ᱦᱮᱸ ᱪᱮ? ᱜᱟᱯᱟ ᱥᱮᱛᱟᱜ ᱨᱮ ᱱᱟᱦᱟᱜ ᱟᱭᱳ ᱦᱚᱲ ᱥᱟᱞᱟᱜ ᱫᱚᱵᱚᱱ ᱧᱟᱯᱟᱢᱟ, ᱦᱮᱸ ᱪᱮ? ᱟᱨ ᱵᱟᱠᱷᱟᱱ ᱫᱚ ᱱᱟᱦᱟᱜ ᱜᱟᱹᱰᱤ ᱠᱚᱨᱮ᱾ ᱟᱫᱚ ᱱᱟᱦᱟᱜ ᱛᱟᱵᱚᱱ ᱱᱚᱝᱠᱟ ᱟᱠᱟᱱᱟ, ᱦᱮᱸ ᱪᱮ? ᱟᱫᱚ ᱦᱚᱨᱚᱵᱚᱨᱚ ᱦᱮᱡ ᱦᱩᱭᱱᱟ ᱥᱮ ᱨᱟᱭᱨᱚᱝᱯᱩᱨ ᱠᱷᱚᱱᱟᱜ, ᱟᱫᱚ ᱡᱚᱢ ᱞᱟᱹᱜᱤᱫ ᱴᱟᱭᱤᱢ ᱵᱟᱝ ᱧᱟᱢ ᱞᱮᱱᱟ, ᱦᱮᱸ ᱪᱮ? ᱟᱫᱚ ᱠᱤᱪᱷᱩ ᱫᱚ ᱱᱟᱦᱟᱜ ᱚᱲᱟᱜ ᱠᱷᱚᱱᱟᱜ ᱡᱚᱢ ᱠᱟᱛᱮ ᱠᱚ ᱦᱮᱡ ᱟᱠᱟᱱᱟ᱾ ᱟᱫᱚ ᱟᱵᱚ ᱫᱚ ᱱᱟᱦᱟᱜ ᱡᱚᱢ ᱴᱟᱭᱤᱢ ᱵᱟᱵᱚᱱ ᱧᱟᱢ ᱞᱮᱫᱟ, ᱚᱱᱟ ᱠᱷᱟᱹᱛᱤᱨ ᱟᱫᱚ ᱱᱚᱰᱮ ᱴᱟᱴᱟ ᱨᱮ ᱛᱟᱦᱮᱱ ᱠᱟᱱᱟᱭ ᱛᱚ ᱟᱥᱟ ᱵᱤᱴᱤ ᱱᱟᱦᱟᱜ, ᱟᱫᱚ ᱩᱱᱤ ᱱᱟᱦᱟᱜ ᱪᱮᱫ ᱠᱚᱭ ᱟᱹᱜᱩ ᱟᱠᱟᱫ ᱡᱚᱢᱟᱜ ᱠᱚ ᱛᱟᱵᱚᱱ, ᱦᱮᱸ ᱪᱮ? ᱫᱮᱞᱟ ᱵᱚᱱ ᱧᱮᱞ ᱞᱮᱜᱮ, ᱟᱫᱚ ᱵᱚᱱ ᱡᱚᱢ ᱩᱛᱟᱹᱨᱟ᱾ ᱟᱫᱚ ᱥᱚᱧᱡᱚᱭ ᱮᱦᱚᱵ ᱩᱛᱟᱹᱨ ᱠᱮᱜᱼᱟ ᱡᱚᱢ ᱫᱚ᱾ ᱦᱚᱸ, ᱪᱟᱠᱚᱵ, ᱪᱟᱠᱚᱵ᱾ ᱪᱮᱫ ᱠᱟᱱᱟ ᱱᱟᱦᱟᱜ? ᱟᱱᱰᱟ ᱢᱮᱱᱟᱜᱼᱟ ᱟᱨ ᱟᱞᱩ ᱢᱮᱱᱟᱜᱼᱟ᱾ ᱟᱨ ᱨᱩᱴᱤ᱾ ᱨᱩᱴᱤ᱾ ᱵᱷᱤᱢᱫᱟ ᱛᱟᱹᱠᱤᱱ ᱠᱤᱱ ᱮᱦᱚᱵ ᱩᱛᱟᱹᱨ ᱠᱮᱜᱼᱟ᱾ ᱟᱨ ᱢᱚᱱᱚ ᱫᱚ ᱵᱟᱭ ᱡᱚᱢᱟ᱾ ᱴᱷᱤᱠ ᱜᱮᱭᱟ ᱛᱟᱵᱚᱱ, ᱡᱚᱢ ᱵᱟᱲᱟ ᱧᱚᱜ ᱞᱮᱜᱮ ᱞᱮ, ᱛᱟᱨᱯᱚᱨᱮ ᱱᱟᱦᱟᱜ ᱮᱠᱫᱚᱢ ᱟᱨᱦᱚᱸ᱾ ᱟᱫᱚ ᱡᱚᱢ ᱵᱟᱲᱟ ᱠᱟᱛᱮ ᱱᱤᱛᱚᱜ ᱱᱟᱦᱟᱜ ᱱᱚᱛᱮ ᱠᱟᱹᱴᱤᱡ ᱫᱟᱬᱟ ᱵᱟᱲᱟ ᱞᱤᱧ ᱪᱟᱞᱟᱣ ᱞᱮᱱᱟ ᱦᱟᱱᱟ ᱢᱩᱪᱟᱹᱫ ᱥᱮᱱ᱾ ᱟᱫᱚ ᱢᱤᱫᱴᱮᱱ ᱱᱟᱦᱟᱜ ᱱᱚᱜᱼᱚᱭ ᱴᱨᱮᱱ ᱞᱟᱲᱟᱣᱮᱱᱟ, ᱵᱷᱤᱢᱫᱟ ᱛᱮᱞᱤᱧ ᱞᱤᱧ ᱪᱟᱞᱟᱣ ᱞᱮᱱᱟ ᱦᱟᱱᱟ ᱢᱩᱪᱟᱹᱫ, ᱫᱟᱬᱟ ᱵᱟᱲᱟ ᱧᱚᱜ ᱜᱮᱭᱟ ᱞᱤᱧ᱾ ᱡᱟᱹᱯᱤᱫ ᱦᱚᱸ ᱵᱟᱭ ᱦᱤᱡᱩᱜ ᱠᱟᱱᱟ ᱥᱮ᱾ ᱱᱚᱣᱟ ᱴᱨᱮᱱ ᱨᱮᱞᱤᱧ ᱧᱮᱞ ᱠᱮᱜᱼᱟ, ᱦᱟᱱᱟ ᱢᱟᱲᱟᱝ ᱥᱮᱫ ᱨᱮᱱᱟᱜ ᱵᱩᱜᱤ ᱫᱚ ᱯᱩᱨᱟᱹ ᱠᱚ ᱴᱷᱩᱥᱟᱹ ᱴᱷᱩᱥᱤ ᱠᱚ ᱯᱮᱨᱮᱡ ᱪᱟᱵᱟ ᱟᱠᱟᱱᱟ, ᱟᱨ ᱱᱚᱛᱮᱱᱟᱜ ᱫᱚ ᱠᱷᱟᱹᱞᱤ ᱠᱷᱟᱹᱞᱤ ᱜᱮ᱾ ᱱᱚᱣᱟ ᱠᱚᱫᱚ ᱯᱟᱞᱮᱫ ᱮᱥᱤ ᱠᱟᱱᱟ᱾ ᱮᱥᱤ᱾ ᱱᱚᱣᱟ ᱫᱚ ᱮᱥᱤ, ᱟᱫᱚ ᱮᱥᱤ ᱵᱩᱜᱤ ᱠᱟᱱᱟ᱾ ᱟᱨ ᱦᱟᱱᱛᱮ ᱱᱟᱦᱟᱜ ᱦᱟᱱᱮ ᱩᱱᱟᱹᱜ ᱡᱷᱟᱹᱞ ᱫᱷᱟᱹᱵᱤᱡ ᱢᱮᱱᱟᱜ ᱜᱮᱭᱟ᱾ ᱟᱫᱚ ᱛᱟᱵᱚᱱ ᱱᱚᱜᱼᱚ ᱱᱚᱝᱠᱟ ᱫᱟᱭᱟ ᱠᱚ ᱡᱟᱹᱯᱤᱫ ᱵᱟᱲᱟ ᱟᱠᱟᱫ ᱛᱟᱞᱮᱭᱟ᱾ ᱟᱞᱮ ᱱᱟᱦᱟᱜ ᱡᱟᱦᱟᱸ ᱴᱨᱮᱱ ᱛᱮᱞᱮ ᱪᱟᱞᱟᱜᱼᱟ, ᱚᱱᱟ ᱫᱚ ᱱᱟᱦᱟᱜ ᱥᱚᱢᱞᱮᱥᱣᱚᱨᱤ ᱮᱠᱥᱯᱨᱮᱥ ᱠᱟᱱᱟ, ᱦᱮᱸ ᱪᱮ? प्लेटफॉर्म नंबर 5 पर आ रही है। ᱟᱫᱚ ᱟᱞᱮ ᱫᱚ ᱱᱟᱦᱟᱜ 3 ᱨᱮᱞᱮ ᱛᱟᱺᱜᱤ ᱟᱠᱟᱫᱮᱭᱟ, ᱠᱤᱱᱛᱩ ᱮᱱᱟᱣᱩᱱᱥ ᱮᱫ ᱟᱭ ᱱᱟᱦᱟᱜ 5 ᱱᱚᱢᱵᱚᱨ ᱨᱮ ᱦᱤᱡᱩᱜ ᱠᱟᱱᱟ᱾ ᱟᱫᱚ ᱱᱟᱦᱟᱜ ᱱᱚᱰᱮ ᱞᱮ ᱧᱮᱞ ᱵᱤᱰᱟᱹᱣ ᱮᱫᱟ ᱱᱟᱦᱟᱜ᱾ यात्रीगण कृपया ध्यान दें, गाड़ी संख्या 18006 जगदलपुर हावड़ा समलेश्वरी एक्सप्रेस प्लेटफॉर्म नंबर 5 पर आ रही है। 5 ᱨᱮᱜᱮ ᱦᱤᱡᱩᱜᱼᱟ ᱪᱮ? Train number 18006. ᱩᱱᱤ ᱫᱚ ᱱᱟᱦᱟᱜ ᱰᱟᱣᱩᱱ ᱴᱨᱮᱱ ᱠᱟᱱᱟᱭ᱾ Howrah Samaleswari Express is just arriving on platform number 5. 18005. ᱚ, ᱡᱟᱦᱟᱸᱭ ᱱᱟᱦᱟᱜ ᱮᱱᱟᱣᱩᱱᱥ ᱮᱫ ᱫᱚ, ᱚᱱᱟ ᱫᱚ ᱰᱟᱣᱩᱱ ᱠᱟᱱᱟ ᱱᱟᱦᱟᱜ, ᱟᱞᱮ ᱫᱚ ᱟᱯ ᱞᱮ ᱪᱟᱞᱟᱜᱼᱟ ᱱᱟᱦᱟᱜ᱾ ᱟᱫᱚ ᱱᱟᱦᱟᱜ ᱛᱤᱨᱮ ᱦᱤᱡᱩᱜ ᱠᱟᱱᱟ, ᱛᱟᱺᱜᱤ ᱠᱟᱜᱼᱟ ᱞᱮ ᱢᱮᱴᱮ ᱢᱮᱴᱮ᱾ ᱫᱮᱡᱚᱜ ᱞᱟᱹᱜᱤᱫ ᱞᱮ ᱦᱚᱞᱚ ᱵᱚᱞᱚ ᱪᱟᱵᱟ ᱟᱠᱟᱱᱟ᱾ ᱟᱫᱚ ᱛᱟᱵᱚᱱ ᱧᱤᱫᱟᱹ ᱢᱚᱴᱟᱢᱩᱴᱤ 3ᱴᱟ ᱛᱤᱱᱟᱹᱜ ᱨᱮᱪᱚ ᱞᱮ ᱫᱮᱡ ᱮᱱᱟ, ᱵᱟᱹᱧ ᱴᱷᱤᱠᱟᱹ ᱞᱮᱜᱼᱟ᱾ ᱡᱟᱠ, ᱢᱚᱴᱟᱢᱩᱴᱤ ᱱᱟᱥᱮᱱᱟᱜ ᱢᱮᱫ ᱠᱚ ᱰᱚᱞᱟᱣ ᱧᱚᱜᱚᱜ ᱠᱟᱱ ᱛᱟᱦᱮᱸᱫ᱾ ᱟᱫᱚ ᱦᱚᱨᱚᱵᱚᱨᱚ ᱫᱮᱡ ᱦᱩᱭᱱᱟ᱾ ᱟᱫᱚ ᱱᱤᱛᱚᱜ ᱫᱚ ᱱᱟᱦᱟᱜ ᱞᱮ ᱥᱮᱴᱮᱨ ᱟᱠᱟᱜᱼᱟ, ᱱᱚᱣᱟ ᱫᱚᱠᱚ ᱢᱮᱛᱟᱜᱼᱟ ᱡᱷᱟᱨᱥᱩᱜᱩᱰᱟ᱾ ᱡᱷᱟᱨᱥᱩᱜᱩᱰᱟ ᱞᱮ ᱥᱮᱴᱮᱨ ᱟᱠᱟᱜᱼᱟ᱾ ᱟᱫᱚ ᱱᱚᱰᱮ ᱫᱚ ᱱᱟᱦᱟᱜ ᱠᱟᱹᱴᱤᱡ ᱞᱮ ᱱᱟᱥᱛᱟ ᱧᱚᱜᱚᱜ ᱞᱟᱹᱜᱤᱫ ᱱᱟ᱾ ᱟᱫᱚ ᱱᱟᱥᱛᱟ ᱱᱟᱦᱟᱜ ᱠᱚ ᱟᱹᱜᱩ ᱟᱠᱟᱫ ᱛᱟᱞᱮᱭᱟ᱾ ᱟᱫᱚ ᱤᱧ ᱫᱚ ᱯᱩᱨᱟᱹ ᱪᱮᱛᱟᱱ ᱨᱮ ᱢᱤᱱᱟᱹᱧᱟ, ᱵᱩᱡᱷᱟᱹᱣ, ᱱᱚᱣᱟ ᱫᱚ ᱪᱮᱛᱟᱱ ᱛᱟᱞᱟ ᱠᱟᱱᱟ, ᱦᱮᱸ ᱪᱮ, ᱱᱚᱣᱟ ᱫᱚ ᱥᱞᱤᱯᱟᱨ ᱠᱟᱱᱟ᱾ ᱟᱨ ᱛᱟᱵᱚᱱ ᱱᱚᱛᱮ ᱨᱮ ᱥᱟᱢᱟᱱ ᱠᱚᱫᱚᱧ ᱫᱚᱦᱚ ᱟᱠᱟᱫᱼᱟ ᱱᱟᱦᱟᱜ᱾ ᱱᱚᱰᱮ ᱫᱚ ᱤᱧ ᱥᱩᱢᱩᱝ ᱜᱮ ᱢᱤᱱᱟᱹᱧᱟ, ᱱᱚᱰᱮ ᱫᱚ ᱢᱤᱫ ᱦᱚᱲ ᱢᱤᱫ ᱦᱚᱲ ᱠᱟᱛᱮ ᱜᱮ, ᱱᱚᱰᱮ ᱫᱚ ᱜᱤᱛᱤᱡ ᱠᱟᱛᱮ ᱪᱟᱞᱟᱣ ᱦᱩᱭᱩᱜᱼᱟ, ᱦᱮᱸ ᱪᱮ᱾ ᱟᱨ ᱱᱚᱰᱮ ᱫᱚ ᱱᱟᱦᱟᱜ ᱟᱥᱟ ᱵᱤᱴᱤ ᱛᱟᱦᱮᱸ ᱠᱟᱱᱟᱭ, ᱞᱟᱛᱟᱨ ᱨᱮ ᱟᱬᱜᱚ ᱟᱠᱟᱱᱟ᱾ ᱱᱚᱛᱮ ᱨᱮᱠᱚ ᱪᱮᱫ ᱠᱚᱪᱚ ᱠᱚ ᱪᱤᱠᱟᱹᱭᱮᱫᱼᱟ᱾ ᱟᱨ ᱦᱟᱱᱛᱮ ᱨᱮ ᱛᱟᱵᱚᱱ ᱦᱟᱹᱱᱤ ᱥᱚᱧᱡᱚᱭ ᱵᱟᱹᱵᱩ, ᱟᱨ ᱱᱟᱛᱮ ᱨᱮ ᱛᱟᱵᱚᱱ ᱱᱚᱜᱼᱚᱭ ᱱᱟᱥᱛᱟ ᱥᱮᱴᱮᱨ ᱩᱛᱟᱹᱨ ᱮᱱᱟ᱾ ᱱᱟᱥᱛᱟ ᱟᱹᱰᱤ ᱱᱟᱥᱛᱟ ᱛᱟᱵᱚᱱ ᱟᱹᱰᱤ ᱥᱚᱥᱛᱟ ᱜᱮ᱾ ᱪᱮᱫ ᱠᱚ ᱱᱟᱦᱟᱜ ᱢᱮᱱᱟᱜᱼᱟ? ᱢᱮᱱᱟᱜ ᱛᱟᱵᱚᱣᱟ, ᱪᱚᱯ ᱠᱟᱱᱟ ᱱᱟᱦᱟᱜ, ᱪᱚᱯ, ᱥᱤᱸᱜᱟᱲᱟ ᱟᱨ ᱪᱟᱴᱱᱤ᱾ ᱦᱟᱹᱱᱤ ᱨᱟᱠᱟᱵ ᱩᱛᱟᱹᱨ ᱮᱱᱟᱭ᱾ ᱤᱧᱟᱹᱜ ᱦᱚᱸ ᱟᱹᱜᱩᱭ ᱯᱮ, ᱟᱹᱜᱩᱭ ᱯᱮ, ᱫᱮ᱾ ᱫᱮ, ᱫᱮ, ᱟᱹᱜᱩᱣᱟᱭ ᱯᱮ, ᱫᱮ, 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 ᱫᱮ᱾ ᱟᱥᱟ ᱵᱤᱴᱤ ᱦᱚᱸᱭ ᱨᱟᱠᱟᱵ ᱩᱛᱟᱹᱨ ᱮᱱᱟ᱾ ᱢᱟ, ᱚᱠᱟᱭ ᱱᱟ ᱠᱳᱢᱯᱟᱱᱤ? ᱢᱟ ᱵᱷᱟᱹᱭ, ᱟᱹᱜᱩᱭ ᱯᱮ᱾ ᱦᱮᱸ, ᱵᱤᱞᱚᱢ ᱥᱮ ᱪᱚᱞ ᱨᱟᱦᱟ ᱦᱮ᱾ ᱦᱳᱭ, ᱞᱟᱛᱟᱨ ᱨᱮ᱾ ᱥᱟᱵ ᱩᱛᱟᱹᱨ ᱢᱟ, ᱢᱟ᱾ ᱦᱚᱸ᱾ ᱡᱟᱞ ᱟᱠᱚ, ᱦᱳᱭ᱾ ᱤᱧ ᱫᱚ ᱦᱩᱭ ᱟᱠᱟᱱ ᱫᱚ᱾ ᱳᱠᱮ᱾ ᱦᱳᱭ᱾ ᱟᱪᱪᱷᱟ, ᱢᱟᱲᱟᱝ ᱱᱚᱛᱮ ᱟᱢ᱾ ᱢᱟᱥᱮ ᱥᱟᱵ ᱩᱛᱟᱹᱨ ᱢᱮ ᱛᱟᱵᱚᱱ, ᱚᱠᱚᱭ ᱠᱚ ᱵᱟᱯᱮ ᱥᱟᱵ ᱟᱠᱟᱫᱼᱟ? ᱪᱮᱫ ᱞᱮᱠᱟ ᱟᱫᱚ? ᱡᱟᱞ ᱵᱟᱲᱟᱭᱟ ᱯᱮ? ᱦᱳᱭ᱾ ᱦᱟᱱᱛᱮ ᱨᱮ ᱟᱥᱟ ᱵᱤᱴᱤ ᱡᱚᱢᱮ ᱪᱟᱹᱞᱩ ᱠᱮᱫᱼᱟ᱾ ᱪᱮᱫ ᱞᱮᱠᱟ ᱵᱩᱡᱷᱟᱹᱜ ᱠᱟᱱᱟ? ᱪᱮᱦᱨᱟ᱾ ᱟᱹᱰᱤ ᱪᱮᱦᱨᱟ ᱵᱟ? ᱵᱟᱹᱧ ᱫᱟᱲᱮᱭᱟᱜ ᱠᱟᱱ ᱱᱚᱣᱟ ᱤᱭᱟᱹ ᱜᱮ᱾ ᱵᱟᱢ ᱵᱟᱢ ᱪᱤᱨᱟᱹ ᱫᱟᱲᱮᱭᱟᱜ ᱠᱟᱱᱟ? ᱦᱚᱸ᱾ ᱮ ᱦᱮ᱾ ᱵᱟᱨ ᱛᱤᱨᱤᱧ ᱡᱚᱢᱟ᱾ ᱚᱸᱰᱮ ᱜᱮ ᱜᱮᱨ ᱵᱷᱩᱜᱟᱹᱜ ᱢᱮ ᱢᱤᱫ ᱫᱷᱟᱨᱮ ᱨᱮ, ᱟᱨ ᱚᱸᱰᱮ ᱜᱮ ᱪᱚᱯᱚᱡ ᱢᱮ᱾ ᱴᱷᱤᱠ ᱜᱮᱭᱟ ᱛᱟᱵᱚᱱ, ᱱᱤᱛᱚᱜ ᱱᱟᱥᱛᱟ ᱠᱚ ᱡᱚᱢ ᱵᱟᱲᱟ ᱦᱩᱭ ᱞᱮᱱ ᱜᱮ, ᱛᱟᱨᱯᱚᱨᱮ ᱱᱟᱜ ᱯᱷᱤᱨ ᱱᱟᱜ ᱵᱚᱱ ᱥᱮᱴᱮᱨᱚᱜ ᱠᱟᱱᱟ, ᱦᱮᱸ ᱪᱮ? ᱱᱚᱝᱠᱟ ᱜᱮ ᱢᱚᱥᱛᱤ ᱢᱚᱥᱛᱤ ᱛᱮᱵᱚᱱ ᱪᱟᱞᱟᱜᱼᱟ᱾ ᱟᱫᱚ ᱛᱟᱵᱚᱱ ᱱᱤᱛᱚᱜ ᱫᱚ ᱱᱟᱥᱛᱟ ᱠᱚ ᱡᱚᱢ ᱦᱩᱭᱱᱟ, ᱡᱚᱢ ᱵᱟᱲᱟ ᱠᱟᱛᱮ ᱱᱤᱛᱚᱜ ᱫᱚ ᱟᱫᱚ ᱟᱨ ᱢᱤᱫ ᱫᱷᱟᱣ ᱨᱮᱥᱴ ᱦᱩᱭᱩᱜᱼᱟ᱾ ᱟᱫᱚ ᱛᱮᱦᱮᱧ ᱫᱚ ᱱᱟᱜ ᱴᱳᱴᱟᱞ ᱱᱟᱜ ᱡᱟᱦᱟᱸᱭ ᱱᱟᱜ ᱤᱫᱤ ᱠᱚᱠᱚ ᱦᱮᱡ ᱟᱠᱟᱱᱟ, ᱦᱮᱸ ᱪᱮ, ᱩᱱᱠᱩ ᱢᱮᱥᱟ 19 ᱡᱚᱱ ᱞᱮ ᱪᱟᱞᱟᱜ ᱠᱟᱱᱟ, ᱦᱮᱸ ᱪᱮ᱾ ᱱᱚᱰᱮ ᱫᱚ ᱱᱟᱜ ᱠᱷᱟᱹᱞᱤ ᱪᱷᱚ ᱡᱚᱱ ᱢᱮᱱᱟᱜ ᱞᱮᱭᱟ ᱱᱟᱜ᱾ ᱱᱚᱰᱮ ᱫᱚ ᱪᱷᱚ ᱡᱚᱱ ᱢᱮᱱᱟᱜ ᱞᱮᱭᱟ, ᱟᱨ ᱱᱚᱣᱟ ᱦᱟᱱᱟ ᱫᱷᱟᱨᱮ ᱨᱮᱜᱮ ᱱᱟᱦᱟᱜ ᱵᱷᱤᱢᱫᱟ ᱛᱟᱠᱚ ᱢᱮᱱᱟᱜ ᱠᱚᱣᱟ᱾ ᱱᱟᱥᱮ ᱱᱟᱥᱮ ᱧᱮᱞᱚᱜ ᱠᱟᱱᱟ, ᱵᱟᱭ ᱧᱮᱞᱚᱜ ᱠᱟᱱᱟ ᱚᱱᱟ ᱯᱷᱟᱸᱠ ᱛᱮ ᱱᱟᱦᱟᱜ᱾ ᱚᱱᱮ ᱚᱸᱰᱮ ᱱᱟᱦᱟᱜ ᱩᱱᱤ ᱛᱟᱨᱟᱱ ᱵᱷᱤᱢᱫᱟ ᱫᱚᱭ ᱧᱮᱞᱚᱜ ᱠᱟᱱᱟ, ᱩᱱᱤ ᱚᱸᱰᱮ ᱦᱟᱱᱟ ᱫᱷᱟᱨᱮ, ᱡᱟᱥᱴ ᱱᱚᱣᱟ ᱟᱞᱮ ᱠᱷᱚᱱᱟᱜ ᱦᱟᱱᱟ ᱫᱷᱟᱨᱮ ᱨᱮ ᱱᱟᱦᱟᱜ ᱢᱮᱱᱟᱜ ᱠᱚᱣᱟ ᱩᱱᱠᱩ ᱫᱚ ᱱᱟᱦᱟᱜ, ᱦᱮᱸ ᱪᱮ᱾ ᱚᱸᱰᱮ ᱫᱚ ᱱᱟᱦᱟᱜ ᱯᱩᱱ ᱦᱚᱲ ᱢᱮᱱᱟᱜ ᱠᱚᱣᱟ᱾ ᱛᱟᱨᱯᱚᱨᱮ ᱱᱟᱦᱟᱜ ᱵᱟᱹᱨᱭᱟᱹᱲ ᱛᱟᱠᱚ ᱫᱚ ᱦᱟᱱᱛᱮ ᱨᱮ ᱢᱮᱱᱟᱜ ᱠᱚᱣᱟ, ᱮᱠᱫᱚᱢ ᱦᱟᱱᱟ S2 ᱨᱮ, ᱟᱞᱮ ᱫᱚ ᱢᱮᱱᱟᱜ ᱞᱮᱭᱟ S3 ᱨᱮ᱾ ᱯᱨᱳᱜᱨᱟᱢ ᱫᱚ ᱱᱟᱦᱟᱜ ᱞᱮ ᱪᱟᱞᱟᱜ ᱠᱟᱱᱟ ᱱᱟᱦᱟᱜ, ᱱᱚᱣᱟ ᱫᱚ ᱠᱚ ᱢᱮᱛᱟᱜᱼᱟ ᱰᱟᱢᱚᱱᱡᱩᱲᱤ ᱠᱳᱨᱟᱯᱩᱴ, ᱦᱮᱸ ᱪᱮ᱾ ᱟᱫᱚ ᱵᱟᱨ ᱴᱷᱮᱱ ᱱᱟᱦᱟᱜ ᱞᱮ ᱯᱨᱳᱜᱨᱟᱢᱟ ᱪᱮ ᱱᱟᱦᱟᱜ ᱢᱤᱫᱴᱮᱱ ᱞᱮ ᱯᱨᱳᱜᱨᱟᱢᱟ, ᱚᱱᱟ ᱫᱚ ᱱᱟᱦᱟᱜ ᱠᱚᱱᱯᱷᱟᱨᱢ ᱫᱚ ᱱᱟᱦᱟᱜ ᱵᱟᱹᱧ ᱵᱟᱲᱟᱭᱟ᱾ ᱛᱚ ᱚᱸᱰᱮ ᱞᱮ ᱥᱮᱴᱮᱨ ᱞᱮᱱᱠᱷᱟᱱ ᱱᱟᱦᱟᱜ ᱤᱧ ᱵᱟᱲᱟᱭ ᱦᱚᱪᱚ ᱯᱮ ᱛᱟᱵᱚᱱᱟ, ᱦᱮᱸ ᱪᱮ᱾ ᱚᱸᱰᱮ ᱜᱟᱹᱰᱤ ᱱᱩᱭ ᱰᱨᱟᱭᱵᱷᱟᱨ ᱱᱚᱝᱠᱟᱭ ᱪᱟᱹᱞᱩᱭᱟ, ᱜᱟᱱ ᱜᱮ ᱵᱟᱭ ᱜᱟᱱᱮᱜᱼᱟ᱾ ᱢᱚᱴᱟᱢᱩᱴᱤ ᱱᱚᱜᱼᱚ ᱱᱚᱝᱠᱟ ᱦᱚᱪᱚᱧ ᱠᱟᱱᱟᱭ᱾ ᱟᱹᱰᱤ ᱤᱭᱟᱹ ᱜᱮᱢ ᱵᱩᱡᱷᱟᱹᱣᱟ᱾ ᱟᱫᱚ ᱛᱟᱵᱚᱱ ᱱᱤᱛᱚᱜ ᱫᱚ ᱱᱟᱦᱟᱜ ᱞᱮ ᱥᱮᱴᱮᱨ ᱠᱟᱱᱟ, ᱱᱚᱣᱟ ᱫᱚ ᱛᱤᱛᱞᱟᱜᱚᱲ ᱠᱚ ᱢᱮᱛᱟᱜᱼᱟ, ᱛᱤᱛᱞᱟᱜᱚᱲ ᱡᱚᱝᱥᱚᱱ᱾ ᱟᱨ ᱱᱚᱰᱮ ᱫᱟᱜ ᱠᱚ ᱯᱮᱨᱮᱡ ᱟᱹᱜᱩ ᱦᱩᱭᱱᱟ ᱦᱟᱱᱮ ᱦᱟᱸᱰᱮ ᱠᱷᱚᱱᱟᱜ᱾ ᱟᱨ ᱱᱤᱛᱚᱜ ᱫᱚ ᱱᱟᱦᱟᱜ ᱦᱚᱲ ᱫᱚᱠᱚ ᱠᱷᱟᱹᱞᱤ ᱡᱟᱣᱨᱟ ᱜᱚᱫ ᱟᱠᱟᱱᱟ᱾ ᱯᱩᱨᱟᱹ ᱡᱷᱟᱨᱥᱩᱜᱩᱰᱟ ᱫᱷᱟᱹᱵᱤᱡ ᱵᱷᱤᱲ ᱛᱟᱦᱮᱸ ᱠᱟᱱᱟ, ᱱᱤᱛᱚᱜ ᱫᱚ ᱯᱩᱨᱟᱹ ᱱᱚᱜᱼᱚᱭ ᱦᱟᱱᱟ ᱢᱩᱪᱟᱹᱫ ᱫᱷᱟᱹᱵᱤᱡ ᱯᱩᱨᱟᱹ ᱠᱷᱟᱹᱞᱤ ᱜᱮᱭᱟ᱾ ᱛᱟᱨᱯᱚᱨᱮ ᱱᱟᱣᱟ ᱫᱷᱟᱨᱮ ᱦᱚᱸᱵᱚᱱ ᱧᱮᱞᱟ ᱱᱟᱦᱟᱜ, ᱱᱚᱣᱟ ᱫᱷᱟᱨᱮ ᱦᱚᱸ ᱯᱩᱨᱟᱹ ᱠᱷᱟᱹᱞᱤ ᱜᱮᱭᱟ᱾ ᱟᱨ ᱱᱚᱛᱮ ᱨᱮ ᱛᱟᱵᱚᱱ ᱵᱷᱤᱢᱫᱟᱭ ᱦᱮᱡ ᱟᱠᱟᱱᱟ᱾ ᱛᱟᱨᱯᱚᱨᱮ ᱱᱚᱛᱮ ᱨᱮ ᱢᱤᱫᱴᱟᱝ ᱠᱮᱯᱥᱩᱞ ᱜᱟᱹᱰᱤ ᱠᱚ ᱛᱤᱸᱜᱩ ᱟᱠᱟᱫᱼᱟ, ᱠᱮᱯᱥᱩᱞ ᱞᱮᱠᱟᱱ ᱜᱟᱹᱰᱤ᱾ ᱛᱟᱨᱯᱚᱨᱮ ᱛᱟᱵᱚᱱ ᱱᱚᱣᱟ ᱵᱚᱥᱛᱟ ᱨᱮ ᱫᱟᱠᱟ ᱥᱟᱢᱵᱟᱣ ᱠᱟᱛᱮ ᱠᱚ ᱟᱹᱜᱩ ᱟᱠᱟᱫᱼᱟ᱾ ᱟᱫᱚ ᱛᱟᱵᱚᱱ ᱱᱤᱛᱚᱜ ᱫᱚ ᱫᱟᱠᱟ ᱥᱮᱴᱮᱨ ᱟᱠᱟᱫ ᱞᱮᱭᱟ, ᱦᱮᱸ ᱪᱮ? ᱟᱫᱚ ᱫᱟᱠᱟ ᱱᱤᱛᱚᱜ ᱫᱚᱞᱮ ᱡᱚᱢᱟ᱾ ᱟᱨ ᱱᱚᱜᱼᱚᱭ ᱛᱟᱦᱞᱮ ᱛᱷᱟᱹᱨᱤ ᱠᱟᱱᱟ, ᱱᱚᱣᱟ ᱛᱷᱟᱹᱨᱤ ᱱᱚᱜᱼᱚ ᱱᱚᱝᱠᱟ ᱠᱟᱛᱮᱫ ᱠᱚ ᱟᱹᱜᱩ ᱠᱟᱜᱼᱟ᱾ ᱱᱚᱣᱟ ᱨᱮ ᱫᱩᱞ ᱦᱩᱭᱩᱜᱼᱟ᱾ ᱦᱮᱸ? ᱥᱤᱞ ᱢᱟᱨᱟᱣ ᱠᱟᱛᱮ, ᱦᱳᱭ᱾ ᱥᱤᱞ ᱚᱪᱚᱜ ᱠᱟᱛᱮ ᱞᱮ ᱡᱚᱢᱟ᱾ ᱦᱟᱱᱛᱮ ᱨᱮ ᱟᱥᱟ ᱵᱤᱴᱤ ᱢᱩᱪᱩᱨ ᱢᱩᱪᱩᱨ ᱮ ᱞᱟᱸᱫᱟᱭᱟ ᱨᱟᱹᱥᱠᱟᱹ ᱛᱮ᱾ ᱱᱚ, ᱱᱚ᱾ ᱛᱤᱨᱮᱧ ᱚᱪᱚᱜ ᱠᱚ ᱫᱟᱠᱟᱧ ᱡᱚᱢᱟ, ᱩᱱᱟᱹᱜ ᱨᱮᱸᱜᱮᱡ ᱤᱧ ᱠᱟᱱᱟ᱾ ᱥᱚᱠᱛᱚ ᱨᱮᱸᱜᱮᱡ ᱮᱱ ᱢᱮᱭᱟ? ᱟᱹᱰᱤ ᱡᱳᱨ ᱨᱮᱸᱜᱮᱡ ᱟᱠᱟᱫᱤᱧᱟ, ᱟᱫᱚ ᱱᱚᱣᱟ ᱛᱤᱨᱮᱧ ᱚᱪᱚᱜ ᱟᱹᱜᱩᱭᱟ ᱢᱟᱥᱮ? ᱦᱮᱸ, ᱦᱮᱸ᱾ ᱱᱚᱣᱟ ᱞᱮᱠᱟ ᱧᱮᱞᱚᱜ ᱠᱟᱱ ᱫᱚ ᱨᱩᱯᱟᱹ ᱞᱮᱠᱟ᱾ ᱨᱩᱯᱟᱹ ᱞᱮᱠᱟ? ᱨᱩᱯᱟᱹ ᱞᱮᱠᱟᱱ ᱛᱷᱟᱹᱨᱤ᱾ ᱨᱩᱯᱟᱹ ᱞᱮᱠᱟᱱ ᱛᱷᱟᱹᱨᱤ ᱨᱮ ᱨᱩᱯᱟᱹ ᱞᱮᱠᱟᱱ ᱫᱟᱠᱟ᱾ ᱟᱫᱚ ᱛᱟᱵᱚᱱ ᱡᱷᱚᱛᱚᱣᱟᱜ ᱥᱤᱞ ᱨᱟᱲᱟ ᱪᱟᱵᱟ ᱠᱟᱛᱮ ᱱᱚᱜᱼᱚ ᱱᱚᱝᱠᱟ ᱧᱮᱞᱚᱜ ᱠᱟᱱᱟ᱾ ᱯᱩᱨᱟᱹ ᱞᱚᱵᱽ ᱜᱮ᱾ ᱯᱩᱨᱟᱹ ᱱᱟᱛᱮ ᱨᱮ ᱪᱷᱩᱴᱟᱹᱣ ᱩᱛᱟᱹᱨ ᱮᱱ ᱛᱟᱵᱚᱣᱟᱭ᱾ ᱪᱟᱠᱚᱥ, ᱪᱟᱠᱚᱥ᱾ ᱟᱨ ᱛᱟᱵᱚᱱ ᱱᱚᱰᱮ ᱱᱟᱦᱟᱜ ᱤᱭᱟᱹ ᱟᱱᱟᱨᱚᱥ ᱠᱚ ᱜᱮᱫᱮᱜᱼᱟ, ᱱᱚᱣᱟ ᱫᱚ ᱴᱨᱮᱱ ᱵᱷᱤᱛᱤᱨ ᱨᱮᱜᱮ ᱯᱩᱨᱟᱹ ᱠᱚ ᱠᱷᱟᱪ ᱠᱷᱟᱪ ᱠᱚ ᱜᱮᱫᱮᱜᱼᱟ, ᱯᱩᱨᱟᱹ ᱩᱨ ᱯᱷᱟᱨᱪᱟ ᱠᱟᱛᱮ, ᱟᱨ ᱚᱱᱟ ᱯᱚᱞᱤᱛᱷᱤᱱ ᱨᱮᱠᱚ ᱯᱮᱠ ᱟᱠᱟᱜᱼᱟ᱾ ᱚᱱᱟ ᱯᱚᱞᱤᱛᱷᱤᱱ ᱯᱮᱠᱟᱜ ᱫᱚ ᱱᱟᱦᱟᱜ 20 ᱴᱟᱠᱟ ᱠᱟᱛᱮ ᱠᱚ ᱟᱹᱠᱷᱨᱤᱧᱮᱜᱼᱟ ᱜᱚᱴᱟ ᱴᱨᱮᱱ ᱨᱮ᱾ ᱤᱧ ᱟᱨ ᱥᱚᱧᱡᱚᱭ ᱞᱤᱧ ᱦᱮᱡ ᱟᱠᱟᱱ, ᱱᱚᱛᱮ ᱞᱤᱧ ᱧᱮᱞ ᱧᱚᱜᱮᱫ ᱛᱟᱠᱚᱣᱟ᱾ ᱢᱤᱫᱴᱟᱝ ᱠᱟᱛᱮ ᱞᱤᱧ ᱡᱚᱢ ᱵᱤᱰᱟᱹᱣ, ᱟᱹᱰᱤ ᱠᱚᱲᱟ ᱥᱤᱵᱤᱞ ᱠᱟᱱᱟ, ᱯᱩᱨᱟᱹ ᱛᱟᱡᱟ ᱜᱮ ᱵᱩᱡᱷᱟᱹᱜ ᱠᱟᱱᱟ, ᱵᱟᱵᱟ ᱨᱮ᱾ ᱟᱫᱚ ᱛᱟᱵᱚᱱ ᱱᱤᱛᱚᱜ ᱫᱚᱞᱮ ᱥᱮᱴᱮᱨ ᱠᱟᱱᱟ, ᱱᱚᱣᱟ ᱫᱚ ᱥᱤᱝᱜᱟᱯᱩᱨ ᱡᱚᱝᱥᱚᱱ᱾ ᱟᱨ ᱱᱚᱰᱮ ᱱᱟᱦᱟᱜ ᱠᱟᱴ ᱠᱚ ᱥᱚᱠᱛᱚ ᱠᱚ ᱜᱟᱫᱟ ᱟᱠᱟᱫ, ᱱᱚᱰᱮ ᱢᱤᱫᱴᱮᱱ ᱠᱟᱨᱠᱷᱟᱱᱟ ᱢᱮᱱᱟᱜᱼᱟ᱾ ᱟᱨ ᱱᱚᱰᱮ ᱱᱟᱦᱟᱜ ᱪᱮᱫ ᱪᱚᱠᱚ ᱵᱮᱱᱟᱣᱟ, ᱥᱚᱠᱛᱚ ᱰᱷᱮᱨ ᱠᱟᱴ ᱠᱚ ᱜᱟᱫᱟ ᱟᱠᱟᱫᱼᱟ᱾ ᱟᱫᱚ ᱱᱚᱰᱮ ᱫᱚ ᱯᱟᱞᱮ ᱯᱞᱟᱭ ᱠᱚ ᱵᱮᱱᱟᱣᱟ᱾ ᱟᱫᱚ ᱡᱟᱦᱟᱸᱭ ᱠᱚᱯᱮ ᱵᱟᱲᱟᱭ ᱠᱷᱟᱱ ᱫᱚ ᱞᱟᱹᱭ ᱛᱟᱵᱚᱱ ᱯᱮ, ᱱᱚᱰᱮ ᱪᱮᱫ ᱠᱚ ᱵᱮᱱᱟᱣᱟ, ᱦᱮᱸ ᱪᱮ? ᱱᱚᱜᱼᱚᱭ ᱧᱮᱞ ᱛᱟᱵᱚᱱ ᱯᱮ, ᱯᱩᱨᱟᱹ ᱠᱟᱴ ᱠᱚ ᱜᱟᱫᱟ ᱟᱠᱟᱫ ᱱᱚᱝᱠᱟ᱾ ᱱᱚᱣᱟ ᱯᱟᱞᱮ ᱠᱚ ᱯᱮᱥᱟᱣ ᱜᱩᱸᱰᱟᱹᱭ ᱛᱮ ᱯᱞᱟᱭ ᱠᱚ ᱵᱮᱱᱟᱣᱟ ᱯᱟᱞᱮ, ᱤᱧᱟᱹᱜ ᱩᱭᱦᱟᱹᱨ ᱱᱟᱦᱟᱜ ᱚᱱᱠᱟ᱾ ᱟᱫᱚ ᱡᱟᱦᱟᱸᱭ ᱠᱚᱯᱮ ᱵᱟᱲᱟᱭ ᱠᱷᱟᱱ ᱠᱚᱢᱮᱱᱴ ᱛᱟᱵᱚᱱ ᱯᱮ᱾ ᱱᱚᱣᱟ ᱫᱚ ᱨᱟᱭᱜᱚᱲᱟ ᱞᱮ ᱥᱮᱴᱮᱨ ᱠᱮᱜᱼᱟ᱾ ᱟᱨ ᱱᱚᱰᱮ ᱠᱷᱚᱱᱟᱜ ᱱᱟᱦᱟᱜ ᱯᱟᱞᱮ ᱱᱟᱦᱟᱜ ᱩᱞᱴᱟᱹ ᱛᱮ ᱱᱟᱦᱟᱜ ᱴᱨᱮᱱ ᱫᱚ ᱱᱟᱦᱟᱜ ᱫᱟᱹᱲᱟ ᱱᱟᱦᱟᱜ, ᱛᱟᱭᱚᱢ ᱥᱮᱫ ᱨᱮ ᱱᱟᱦᱟᱜ, ᱱᱟᱛᱮ ᱨᱮ ᱱᱟᱦᱟᱜ ᱢᱤᱫᱴᱟᱝ ᱤᱧᱡᱤᱱ ᱠᱚ ᱡᱚᱭᱮᱱᱴᱟᱜ ᱛᱟᱞᱮᱭᱟ, ᱟᱫᱚ ᱱᱟᱦᱟᱜ ᱛᱟᱭᱚᱢ ᱥᱮᱫ ᱞᱮ ᱪᱟᱞᱟᱜᱼᱟ᱾ ᱱᱚᱛᱮ ᱫᱚ ᱱᱟᱦᱟᱜ ᱟᱫᱚ ᱢᱟᱲᱟᱝ ᱥᱮᱱ ᱫᱚ ᱵᱟᱞᱮ ᱪᱟᱞᱟᱜᱼᱟ᱾ ᱟᱫᱚ ᱛᱟᱵᱚᱱ ᱱᱤᱛᱚᱜ ᱫᱚ ᱱᱟᱦᱟᱜ ᱨᱟᱭᱜᱚᱲᱟ ᱠᱷᱚᱱᱟᱜ ᱟᱹᱪᱩᱨ ᱠᱟᱛᱮ ᱮᱠᱫᱚᱢ ᱯᱩᱨᱟᱹ ᱰᱟᱢᱚᱱᱡᱩᱲᱤ ᱥᱮᱫ ᱞᱮ ᱢᱚᱦᱰᱟ ᱟᱠᱟᱱᱟ᱾ ᱟᱨ ᱱᱤᱛᱚᱜ ᱫᱚ ᱱᱟᱦᱟᱜ ᱯᱩᱨᱟᱹ ᱵᱩᱨᱩ ᱟᱨ ᱵᱩᱨᱩ ᱜᱮᱞᱮ ᱧᱟᱢᱮᱜᱼᱟ᱾ ᱯᱩᱨᱟᱹ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱵᱩᱨᱩ ᱥᱟᱞᱟᱜ ᱯᱩᱨᱟᱹ ᱨᱟᱦᱞᱟ ᱯᱩᱨᱟᱹ ᱢᱮᱥᱟ ᱟᱠᱟᱱᱟ᱾ ᱯᱩᱨᱟᱹ ᱮᱠᱫᱚᱢ ᱯᱩᱨᱟᱹ ᱵᱩᱨᱩ ᱥᱟᱞᱟᱜ ᱨᱟᱦᱞᱟ ᱢᱮᱥᱟ ᱟᱠᱟᱱᱟ, ᱯᱩᱨᱟᱹ ᱠᱷᱟᱛᱨᱟ ᱜᱮ᱾ ᱯᱩᱨᱟᱹ ᱵᱩᱨᱩ ᱠᱷᱚᱱᱟᱜ ᱨᱤᱢᱤᱞ ᱵᱮᱱᱟᱜ ᱠᱟᱱᱟ ᱪᱮ, ᱨᱤᱢᱤᱞ ᱥᱟᱞᱟᱜ ᱯᱩᱨᱟᱹ ᱞᱟᱴᱟ ᱩᱛᱟᱹᱨ ᱟᱠᱟᱱᱟ᱾ ᱱᱚᱰᱮᱱᱟᱜ ᱯᱟᱞᱮ ᱟᱨᱚ ᱵᱷᱩᱜᱟᱹᱜ ᱢᱮᱱᱟᱜᱼᱟ᱾ ᱥᱮᱴᱮᱨ ᱮᱱᱟ, ᱥᱮᱴᱮᱨ ᱮᱱᱟ, ᱥᱮᱴᱮᱨ ᱮᱱᱟ, ᱵᱚᱞᱚᱭᱮᱱᱟ, ᱵᱚᱞᱚᱭᱮᱱᱟ᱾ ᱟᱹᱭᱩᱵ ᱮᱱᱟᱭᱟ, ᱟᱹᱭᱩᱵ ᱮᱱᱟᱭᱟ᱾ ᱟᱨᱚ ᱵᱷᱩᱜᱟᱹᱜ, ᱟᱨᱚ ᱵᱷᱩᱜᱟᱹᱜ, ᱟᱨᱚ ᱵᱷᱩᱜᱟᱹᱜ ᱦᱮᱡ ᱮᱱᱟ, ᱟᱨᱚ ᱵᱷᱩᱜᱟᱹᱜ ᱦᱮᱡ ᱮᱱᱟ᱾ ᱟᱭᱭᱟ, ᱟᱹᱭᱩᱵ ᱮᱱᱟ, ᱟᱹᱭᱩᱵ ᱮᱱᱟ, ᱵᱟᱭᱟ, ᱵᱟᱭᱟ, ᱟᱭᱭᱟ, ᱩᱰᱩᱠ ᱮᱱᱟ᱾ ᱟᱨᱚ ᱵᱷᱩᱜᱟᱹᱜ ᱦᱟᱱᱮ, ᱟᱨᱚ ᱢᱤᱫᱴᱟᱝ ᱦᱟᱱᱮ᱾ ᱟᱭᱭᱟ, ᱟᱭᱭᱟ, ᱟᱹᱭᱩᱵ ᱮᱱ ᱜᱮᱭᱟ᱾ ᱮ ᱵᱟᱵᱟ, ᱟᱨᱚ ᱵᱷᱩᱜᱟᱹᱜ ᱜᱮᱭᱟ᱾ ᱵᱷᱩᱜᱟᱹᱜ᱾ ᱭᱟ, ᱳᱭ ᱫᱮᱭᱟ, ᱦᱟᱱᱮ ᱫᱮᱭᱟ, ᱵᱷᱩᱜᱟᱹᱜ ᱫᱮᱭᱟ᱾ ᱮ ᱵᱟᱭᱮᱱᱟ᱾ ᱭᱟ ᱥᱟᱞᱟ᱾ ᱟᱹᱰᱤ ᱪᱮᱛᱟᱱ ᱫᱮᱭᱟ, ᱢᱟᱥᱮ᱾ ᱳᱨᱮ᱾ ᱪᱮᱫ ᱜᱮᱭᱟ ᱱᱚᱣᱟ ᱫᱚ? ᱡᱟᱦᱟᱸ ᱞᱮᱠᱟ ᱵᱩᱨᱩ ᱵᱷᱩᱜᱟᱹᱜ ᱧᱟᱢᱚᱜ ᱠᱟᱱᱟ ᱥᱮ ᱵᱷᱟᱹᱭ, ᱚᱱᱟ ᱵᱩᱨᱩ ᱵᱷᱩᱜᱟᱹᱜ ᱧᱮᱞ ᱛᱮ ᱟᱹᱰᱤ ᱨᱟᱹᱥᱠᱟᱹ ᱵᱩᱡᱷᱟᱹᱜ ᱠᱟᱱᱟ ᱮᱠᱫᱚᱢ᱾ ᱢᱟᱱᱮ ᱵᱚᱞᱚᱱ ᱠᱟᱱᱟᱞᱮ, ᱩᱰᱩᱠᱚᱜ ᱠᱟᱱᱟᱞᱮ, ᱛᱟᱵᱚᱜ ᱠᱟᱱᱟᱞᱮ, ᱵᱚᱞᱚᱱ ᱠᱟᱱᱟᱞᱮ᱾ ᱵᱩᱨᱩ ᱪᱮᱛᱟᱱ ᱛᱮ᱾ ᱟᱹᱰᱤ ᱨᱟᱹᱥᱠᱟᱹᱢ ᱵᱩᱡᱷᱟᱹᱣᱟ᱾ ᱦᱟᱱᱮ ᱟᱨᱦᱚᱸ ᱢᱟᱥᱮ ᱪᱮᱫ ᱞᱮᱠᱟ ᱧᱮᱞ ᱮᱱᱟ, ᱢᱟᱥᱮ, ᱢᱟᱥᱮ ᱧᱮᱞ ᱢᱮ᱾ ᱟᱨ 12ᱢ ᱵᱟᱡᱟᱣ ᱜᱚᱫᱚᱜ ᱟᱨ ᱵᱟᱠᱷᱟᱱ ᱫᱚᱢ ᱪᱤᱠᱟᱹᱜ ᱪᱚ᱾ ᱟᱨᱦᱚᱸ ᱵᱩᱨᱩ ᱭᱟ ᱵᱚᱞᱚᱭᱮᱱᱟ᱾ ᱦᱮᱸ, ᱩᱰᱩᱠ ᱮᱱᱟᱞᱮ᱾ ᱵᱟᱵᱟᱨᱮ ᱵᱩᱨᱩ, ᱵᱩᱨᱩ ᱢᱟ ᱵᱩᱨᱩ, ᱵᱩᱨᱩ ᱞᱟᱛᱟᱨ ᱨᱮ ᱨᱟᱦᱞᱟ᱾ ᱵᱟᱯᱨᱮ, ᱱᱚᱜᱼᱚ ᱠᱚᱨᱮ ᱫᱚᱢᱮ ᱠᱚ ᱪᱟᱥᱟ, ᱱᱚᱣᱟ ᱠᱚᱨᱮ ᱫᱚ ᱯᱩᱨᱟᱹ ᱠᱚ ᱦᱚᱭᱚ ᱯᱷᱟᱨᱪᱟ ᱟᱠᱟᱫ ᱵᱩᱨᱩ᱾ ᱟᱨᱚ ᱢᱤᱫᱴᱟᱝ ᱦᱟᱱᱮ ᱵᱷᱩᱜᱟᱹᱜ ᱥᱮᱴᱮᱨ ᱮᱱᱟ᱾ ᱧᱟᱢ ᱯᱮ ᱵᱷᱩᱜᱟᱹᱜ᱾ ᱟᱫᱚ ᱛᱤᱸᱜᱩ ᱧᱚᱜ ᱠᱮᱜᱼᱟᱭ ᱦᱟᱸᱜ ᱱᱚᱰᱮ ᱦᱚᱯᱚᱱ ᱦᱚᱯᱚᱱ ᱴᱮᱥᱚᱱ ᱨᱮ, ᱦᱮᱸ ᱪᱮ? ᱟᱫᱚ ᱯᱟᱢᱯ ᱛᱟᱞᱮ ᱱᱟᱥᱮᱱᱟᱜ ᱠᱚᱢ ᱧᱚᱜ ᱮᱱᱟ ᱯᱟᱪᱮ᱾ ᱠᱟᱹᱴᱤᱡ ᱠᱚ ᱯᱟᱢᱯ ᱧᱚᱜᱟᱜ ᱠᱟᱱ ᱛᱮᱜᱮ ᱟᱨᱦᱚᱸ ᱠᱚ ᱞᱟᱲᱟᱣᱮᱜᱼᱟ, ᱵᱟᱹᱭ ᱵᱟᱹᱭ ᱛᱮ ᱟᱨᱦᱚᱸ ᱫᱟᱹᱲ ᱠᱮᱜᱼᱟ᱾ ᱯᱟᱢᱯ ᱫᱚ ᱵᱟᱝᱟ ᱛᱟᱵᱚ, ᱪᱮᱫ ᱠᱷᱟᱹᱛᱤᱨ ᱪᱚ ᱛᱤᱸᱜᱩ ᱞᱮᱜᱼᱟ, ᱚᱱᱟ ᱫᱚᱧ ᱢᱚᱡᱟᱠ ᱠᱮᱫ ᱛᱟᱵᱚ, ᱦᱮᱸ ᱪᱮ? ᱱᱚᱣᱟ ᱠᱚᱨᱮ ᱫᱚ ᱯᱩᱨᱟᱹ ᱠᱚ ᱪᱟᱥᱟ ᱱᱟᱦᱟᱜ, ᱪᱮᱫ ᱠᱚᱪᱚ ᱱᱟᱦᱟᱜ, ᱯᱩᱨᱟᱹ ᱠᱚ ᱥᱟᱯᱷᱟ ᱟᱠᱟᱜᱼᱟ ᱯᱩᱨᱟᱹ᱾ ᱚᱱᱟ ᱵᱩᱨᱩ ᱜᱷᱚᱸᱜᱚᱨ ᱧᱮᱞ ᱧᱮᱞ ᱛᱮ ᱵᱚᱦᱚᱜ ᱠᱚ ᱟᱹᱪᱩᱨ ᱩᱛᱟᱹᱨᱮᱱ ᱛᱤᱧᱟ ᱯᱩᱨᱟᱹ, ᱟᱫᱚᱧ ᱜᱤᱛᱤᱡ ᱡᱤᱨᱟᱹᱣ ᱧᱚᱜ ᱮᱱᱟ ᱵᱷᱟᱹᱭ᱾ ᱵᱚᱦᱚᱜ ᱠᱚ ᱜᱩᱨᱜᱩᱨᱟᱹ ᱜᱤᱧ ᱵᱩᱡᱷᱟᱹᱣ ᱠᱮᱜᱼᱟ, ᱱᱩᱱᱟᱹᱜ ᱰᱷᱮᱨ ᱪᱮ ᱵᱷᱟᱹᱭ ᱜᱷᱚᱸᱜᱚᱨ᱾ ᱴᱷᱤᱠ ᱜᱮᱭᱟ ᱛᱟᱵᱚᱱ ᱱᱟᱦᱟᱜ, ᱟᱫᱚ ᱛᱮᱦᱮᱧ ᱫᱚ ᱱᱟᱦᱟᱜ ᱵᱟᱹᱧ ᱞᱟᱹᱭ ᱫᱟᱲᱮᱭᱟᱫᱟ ᱱᱟᱦᱟᱜ ᱛᱤᱱᱟᱹᱜ ᱵᱩᱨᱩ ᱜᱷᱚᱸᱜᱚᱨ ᱱᱟᱦᱟᱜ ᱞᱮ ᱯᱟᱨᱚᱢ ᱠᱮᱜᱼᱟ, ᱟᱫᱚ ᱵᱟᱝ ᱦᱤᱥᱟᱹᱵ ᱦᱩᱭ ᱠᱟᱱᱟ ᱥᱮ᱾ ᱟᱫᱚ ᱨᱩᱣᱟᱹᱲ ᱡᱚᱦᱚᱜ ᱱᱟᱦᱟᱜ ᱦᱤᱥᱟᱹᱵ ᱦᱩᱭᱩᱜᱼᱟ, ᱟᱫᱚᱧ ᱞᱟᱹᱭ ᱟᱯᱮᱭᱟ ᱱᱟᱦᱟᱜ, ᱦᱮᱸ ᱪᱮ᱾ ᱱᱚᱛᱮ ᱨᱮ ᱠᱚᱲᱟ ᱠᱚ ᱛᱟᱞᱮ, ᱩᱱᱠᱩᱣᱟᱜ ᱦᱚᱸ ᱵᱚᱦᱚᱜ ᱜᱩᱨᱜᱩᱨᱟᱹ ᱜᱚᱫ ᱮᱱ ᱛᱟᱠᱚᱣᱟ, ᱟᱫᱚ ᱱᱚᱛᱮ ᱨᱮ ᱴᱟᱭᱤᱢ ᱠᱚ ᱯᱟᱥ ᱧᱚᱜᱮᱜᱼᱟ᱾ ᱟᱫᱚ ᱯᱷᱟᱭᱱᱟᱞᱤ ᱰᱟᱢᱩᱡᱩᱲᱤ ᱞᱮ ᱥᱮᱴᱮᱨ ᱩᱛᱟᱹᱨ ᱠᱟᱱᱟ ᱟᱨ ᱴᱨᱮᱱ ᱦᱚᱸ ᱛᱟᱞᱮ ᱦᱟᱱᱮ ᱵᱟᱜᱟᱣ ᱩᱛᱟᱹᱨ ᱮᱱᱟ᱾ ᱟᱨ ᱟᱞᱮ ᱦᱚᱸᱞᱮ ᱩᱴᱷᱟᱹᱣ ᱩᱛᱟᱹᱨ ᱠᱟᱱᱟ, ᱱᱚᱰᱮ ᱥᱤᱲᱤ ᱨᱮᱞᱮ ᱫᱮᱡᱚᱜᱼᱟ ᱟᱨ ᱦᱟᱱᱟ ᱫᱷᱟᱨᱮ ᱞᱮ ᱟᱬᱜᱚᱱᱟ᱾ ᱦᱳᱭ᱾ ᱫᱟᱨᱟᱢ ᱞᱮ ᱦᱮᱡ ᱟᱠᱟᱱᱟ᱾ ᱫᱟᱨᱟᱢ ᱠᱚ ᱦᱮᱡ ᱟᱠᱟᱱᱟ ᱵᱮᱴᱟ ᱛᱟᱠᱚ ᱟᱨ ᱠᱚᱰᱟ ᱜᱮ᱾ ᱱᱤᱛᱚᱜ ᱫᱚ ᱱᱟᱜ ᱦᱩᱭᱩᱜᱼᱟ ᱟᱫᱚ᱾ ᱜᱟᱯᱟ ᱱᱟᱜ ᱧᱮᱞ ᱯᱮ, ᱚᱠᱟ ᱞᱮᱠᱟ ᱞᱮ ᱡᱚᱢᱠᱟᱣᱮᱜᱼᱟ ᱛᱟᱵᱚᱱ᱾ ᱛᱮᱦᱮᱧ ᱢᱟ ᱫᱟᱫᱟ ᱛᱟᱠᱚ ᱞᱮ ᱫᱟᱨᱟᱢ ᱤᱫᱤ ᱠᱮᱫ ᱠᱚᱣᱟ ᱱᱟᱦᱟᱜ᱾ ᱟᱫᱚ ᱞᱮ ᱡᱤᱨᱟᱹᱜᱼᱟ ᱱᱤᱛᱚᱜ ᱫᱚ, ᱛᱮᱦᱮᱧ ᱫᱚ᱾ ᱪᱟᱞᱟᱜ ᱠᱟᱱᱟ ᱱᱟᱦᱟᱜ᱾ ᱦᱳᱭ᱾ ᱟᱨ ᱴᱟᱭᱤᱢ ᱫᱚ ᱱᱟᱦᱟᱜ ᱦᱩᱭᱮᱱ ᱛᱟᱵᱚᱣᱟ 7:13, ᱦᱮᱸ ᱪᱮ? ᱟᱫᱚ ᱯᱷᱟᱭᱱᱟᱞᱤ ᱛᱟᱵᱚᱱ ᱟᱞᱮ ᱱᱟᱦᱟᱜ ᱰᱟᱢᱚᱱᱡᱳᱲᱤ ᱥᱮᱴᱮᱨ ᱠᱟᱛᱮ ᱱᱤᱛᱚᱜ ᱫᱚ ᱱᱟᱦᱟᱜ ᱨᱮᱥᱴ ᱦᱟᱣᱩᱥ ᱞᱮ ᱥᱮᱴᱮᱨ ᱟᱠᱟᱱᱟ᱾ ᱯᱨᱚᱛᱷᱚᱢ ᱫᱚ ᱱᱟᱦᱟᱜ ᱞᱮ ᱥᱮᱴᱮᱨ ᱞᱮᱱᱟ ᱦᱟᱸᱰᱮ ᱥᱠᱩᱞ ᱠᱚ ᱤᱫᱤ ᱠᱮᱫ ᱞᱮᱭᱟ, ᱚᱸᱰᱮ ᱯᱮᱲᱟ ᱵᱮᱵᱷᱟᱨ, ᱢᱟᱱᱮ ᱫᱟᱨᱟᱢ ᱠᱚ ᱮᱱᱛᱮᱫ ᱥᱟᱹᱜᱩᱱ ᱞᱚᱴᱟ ᱫᱟᱜ ᱛᱮᱠᱚ ᱫᱟᱨᱟᱢ ᱵᱟᱲᱟ ᱠᱮᱫ ᱞᱮᱛᱮ, ᱛᱟᱨᱯᱚᱨᱮ ᱱᱤᱛᱚᱜ ᱫᱚ ᱱᱟᱦᱟᱜ ᱱᱚᱣᱟ ᱫᱚ ᱨᱮᱥᱴ ᱦᱟᱣᱩᱥ ᱨᱮ ᱠᱚ ᱟᱹᱜᱩ ᱟᱠᱟᱫ ᱞᱮᱭᱟ᱾ ᱟᱨ ᱱᱚᱰᱮ ᱱᱟᱦᱟᱜ ᱞᱮ ᱛᱮᱦᱮᱧ ᱫᱚᱞᱮ ᱡᱤᱨᱟᱹᱜᱼᱟ᱾ ᱟᱨ ᱯᱨᱳᱜᱨᱟᱢ ᱛᱟᱵᱚ ᱫᱚ ᱛᱮᱦᱮᱧ ᱫᱚ ᱱᱟᱦᱟᱜ ᱵᱟᱹᱱᱩᱜᱼᱟ, ᱯᱨᱳᱜᱨᱟᱢ ᱫᱚ ᱜᱟᱯᱟ ᱢᱮᱱᱟᱜᱼᱟ᱾ ᱛᱮᱦᱮᱧ ᱫᱚ ᱡᱤᱨᱟᱹᱣ ᱵᱟᱲᱟ ᱠᱟᱛᱮ ᱜᱟᱯᱟ ᱵᱚᱱ ᱯᱨᱳᱜᱨᱟᱢᱟ᱾ ᱟᱫᱚ ᱟᱞᱮ ᱱᱟᱦᱟᱜ ᱱᱤᱛᱚᱜ ᱞᱮ ᱯᱷᱨᱮᱥ ᱵᱟᱲᱟ ᱧᱚᱜᱚᱜᱼᱟ, ᱯᱷᱨᱮᱥ ᱵᱟᱲᱟ ᱠᱟᱛᱮ ᱡᱚᱢ ᱵᱟᱲᱟ ᱠᱟᱛᱮ ᱞᱮ ᱡᱤᱨᱟᱹᱜᱼᱟ᱾ ᱟᱨ ᱵᱷᱤᱰᱤᱭᱳ ᱫᱚ ᱱᱟᱦᱟᱜ ᱱᱚᱰᱮ ᱜᱮᱧ ᱢᱩᱪᱟᱹᱫᱮᱫ ᱛᱟᱵᱚᱣᱟ᱾ ᱟᱨ ᱟᱯᱮ ᱦᱚᱸ ᱡᱤᱨᱟᱹᱣ ᱡᱚᱝ ᱯᱮ᱾